ᱢᱟᱲᱟᱝ ᱨᱮ ᱟᱨᱦᱚᱸᱧ ᱦᱮᱡ ᱥᱮᱴᱮᱨ ᱠᱟᱱᱟ ᱱᱚᱣᱟ ᱵᱷᱤᱰᱤᱭᱳ ᱨᱮ᱾ ᱟᱫᱚ ᱚᱱᱟ ᱤᱭᱟᱹᱛᱮ ᱡᱚᱛᱚ ᱜᱟᱛᱮ ᱠᱚᱧ ᱢᱮᱛᱟ ᱠᱚᱣᱟ ᱵᱚᱞᱮ ᱤᱧ ᱛᱚᱨᱚᱯ ᱥᱮᱫ ᱠᱷᱚᱡ ᱡᱚᱦᱟᱨ᱾ ᱟᱨ ᱮᱴᱟᱜᱟᱜ ᱫᱚ ᱪᱮᱫ ᱤᱧ ᱢᱮᱱᱟ ᱠᱤ ᱵᱚᱞᱮ ᱠᱤ ᱛᱟᱭᱱᱚᱢᱟᱜ ᱵᱷᱤᱰᱤᱭᱳ ᱨᱮ ᱢᱤᱫᱴᱮᱡ ᱤᱧ ᱢᱮᱱ ᱞᱮᱫᱟ, ᱠᱟᱭᱤᱱ ᱢᱟᱥᱴᱟᱨ ᱚᱠᱟ ᱞᱮᱠᱟ ᱠᱚ ᱰᱟᱣᱩᱱᱞᱳᱰᱟ ᱣᱤᱫᱟᱣᱩᱴ ᱢᱟᱨᱠ᱾ ᱟᱫᱚ ᱚᱱᱟ ᱨᱮᱭᱟᱜ ᱜᱮ ᱟᱭᱢᱟ ᱦᱚᱲ ᱵᱟᱠᱚ ᱫᱟᱲᱮᱭᱟᱜ ᱠᱟᱱᱟ᱾ ᱟᱨ ᱠᱚᱢᱮᱱᱴ ᱟᱭᱢᱟ ᱚᱱᱠᱟ ᱜᱮ ᱦᱤᱡᱩᱜ ᱠᱟᱱᱟ ᱠᱤ ᱵᱚᱞᱮ ᱫᱟᱫᱟ ᱥᱮ ᱵᱨᱳ, ᱵᱨᱟᱫᱟᱨ, ᱚᱠᱟ ᱞᱮᱠᱟ ᱦᱩᱭᱩᱜᱼᱟ ᱚᱱᱟ ᱰᱟᱣᱩᱱᱞᱳᱰ, ᱟᱞᱮ ᱵᱟᱞᱮ ᱫᱟᱲᱮᱭᱟᱜ ᱠᱟᱱᱟ, ᱥᱮ ᱢᱟ ᱟᱨ ᱢᱤᱫᱴᱮᱡ ᱵᱷᱤᱰᱤᱭᱳ ᱵᱮᱱᱟᱣ ᱢᱮ ᱥᱮ ᱟᱨ ᱵᱟᱠᱷᱟᱡ ᱞᱟᱹᱭ ᱢᱮ᱾ ᱟᱫᱚ ᱯᱷᱳᱱ ᱨᱮ ᱟᱭᱢᱟ ᱠᱚ ᱯᱷᱳᱱᱮᱫ ᱠᱟᱱᱟ, ᱠᱚᱢᱮᱱᱴ ᱦᱚᱸᱠᱚ ᱠᱚᱢᱮᱱᱴᱮᱫ ᱠᱟᱱᱟ, ᱟᱨ ᱢᱮᱥᱮᱧᱡᱟᱨ ᱨᱮᱦᱚᱸ ᱟᱭᱢᱟ ᱠᱚ ᱢᱮᱥᱮᱡᱮᱫ ᱠᱟᱱᱟ᱾ ᱟᱫᱚ ᱚᱱᱟ ᱤᱭᱟᱹᱛᱮ ᱵᱟᱹᱧ ᱟᱴᱮᱱ ᱫᱟᱲᱮᱭᱟᱠᱚ ᱠᱟᱱᱟ᱾ ᱟᱫᱚ ᱚᱱᱟ ᱤᱭᱟᱹᱛᱤᱧ ᱢᱮᱱᱮᱫ ᱠᱟᱱᱟ ᱟᱨ ᱢᱤᱫᱴᱮᱡ ᱵᱷᱤᱰᱤᱭᱳ ᱵᱚᱞᱮ ᱵᱮᱱᱟᱣᱟ ᱟᱨᱤᱧ ᱞᱟᱹᱭ ᱟᱠᱚᱣᱟ᱾ ᱟᱫᱚ ᱚᱱᱟ ᱤᱭᱟᱹᱛᱮ ᱱᱤᱭᱟᱹ ᱫᱚᱢ ᱥᱯᱮᱥᱟᱞ ᱰᱮᱡ ᱢᱟᱨᱟᱝ ᱚᱱᱟ ᱮᱯ ᱞᱟᱹᱜᱤᱫ ᱤᱧ ᱜᱚᱴᱟ ᱠᱮᱫᱟ᱾ ᱟᱨ ᱥᱟᱶᱨᱮ ᱚᱱᱟ ᱦᱚᱸᱧ ᱞᱟᱹᱭ ᱛᱟᱵᱚᱱᱟ ᱵᱚᱞᱮ ᱠᱤ ᱚᱠᱟ ᱞᱮᱠᱟ ᱠᱚ ᱰᱟᱣᱩᱱᱞᱳᱰᱟ, ᱚᱱᱟ ᱨᱮᱭᱟᱜ ᱥᱠᱨᱤᱱᱥᱚᱴ ᱱᱚᱰᱮᱧ ᱮᱢᱚᱜ ᱛᱟᱵᱚᱱᱟ, ᱧᱮᱞ ᱛᱟᱵᱚᱱ ᱯᱮ ᱚᱠᱟ ᱞᱮᱠᱟ ᱰᱟᱣᱩᱱᱞᱳᱰ ᱦᱩᱭᱩᱜᱼᱟ ᱟᱨ ᱚᱠᱟ ᱞᱮᱠᱟ ᱣᱤᱫᱟᱣᱩᱴ ᱢᱟᱨᱠ ᱦᱤᱡᱩᱜᱼᱟ, ᱚᱱᱟ ᱠᱷᱚᱡ ᱧᱮᱞ ᱛᱟᱵᱚᱱ ᱯᱮ᱾ ᱤᱧ ᱞᱟᱹᱭ ᱛᱟᱵᱚᱱᱟ ᱠᱤ ᱡᱮᱭᱥᱮ ᱜᱩᱜᱚᱞ ᱨᱮ ᱪᱟᱞᱟᱣ ᱠᱟᱛᱮ ᱮᱥᱤ ᱢᱟᱨᱠᱮᱴ ᱥᱟᱨᱪ ᱦᱩᱭᱩᱜᱼᱟ, ᱟᱨ ᱥᱟᱨᱪ ᱠᱟᱛᱮ ᱚᱱᱟ ᱮᱥᱤ ᱢᱟᱨᱠᱮᱴ ᱵᱚᱱ ᱧᱟᱢᱟ ᱟᱨ ᱚᱱᱟ ᱵᱚᱱ ᱰᱟᱣᱩᱱᱞᱳᱰᱟ᱾ ᱟᱨ ᱚᱱᱟ ᱰᱟᱣᱩᱱᱞᱳᱰ ᱠᱟᱛᱮ ᱚᱱᱟ ᱵᱚᱱ ᱤᱱᱥᱴᱚᱞᱟ᱾ ᱤᱱᱥᱴᱚᱞ ᱠᱟᱛᱮ ᱚᱱᱟ ᱵᱚᱱ ᱳᱯᱮᱱᱟ᱾ ᱳᱯᱮᱱ ᱠᱟᱛᱮ ᱚᱱᱟ ᱨᱮᱵᱚᱱ ᱥᱟᱨᱪᱟ ᱠᱤ ᱠᱟᱭᱤᱱ ᱢᱟᱥᱴᱟᱨ᱾ ᱟᱨ ᱠᱟᱭᱤᱱ ᱢᱟᱥᱴᱟᱨ ᱵᱚᱱ ᱳᱯᱮᱱ ᱞᱮᱠᱷᱟᱡ, ᱥᱟᱨᱪ ᱞᱮᱠᱷᱟᱡ ᱚᱱᱟ ᱧᱟᱢᱚᱜᱼᱟ᱾ ᱟᱨ ᱧᱟᱢ ᱞᱮᱱᱠᱷᱟᱡ ᱚᱱᱟ ᱵᱚᱱ ᱳᱯᱮᱱᱟ ᱟᱨ ᱳᱯᱮᱱ ᱠᱟᱛᱮ ᱵᱚᱱ ᱧᱮᱞᱟ, ᱚᱱᱟ ᱣᱤᱫᱟᱣᱩᱴ ᱣᱟᱴᱟᱨᱢᱟᱨᱠ ᱵᱟᱝ ᱦᱤᱡᱩᱜᱼᱟ᱾ ᱜᱟᱛᱮ ᱠᱚ, ᱟᱹᱰᱤ ᱤᱱᱴᱟᱨᱮᱥᱴᱤᱝ ᱵᱷᱤᱰᱤᱭᱳ᱾ ᱟᱨ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱟᱨ ᱞᱟᱦᱟᱨᱤᱧ ᱢᱮᱱᱟ ᱪᱮᱫ ᱵᱚᱞᱮ, ᱱᱚᱣᱟ ᱵᱷᱤᱰᱤᱭᱳ ᱡᱩᱫᱤ ᱢᱚᱡᱽ ᱯᱮ ᱵᱩᱡᱷᱟᱹᱣᱮᱫ ᱠᱷᱟᱡ ᱞᱟᱭᱤᱠ ᱛᱟᱵᱚᱱ ᱯᱮ, ᱟᱨ ᱢᱚᱡᱽ ᱵᱟᱝ ᱵᱩᱡᱷᱟᱹᱜ ᱠᱟᱱ ᱠᱷᱟᱡ ᱰᱤᱥᱞᱟᱭᱤᱠ ᱛᱟᱵᱚᱱ ᱯᱮ᱾ ᱟᱨ ᱥᱟᱶᱨᱮ ᱟᱨᱦᱚᱸ ᱢᱤᱫᱴᱮᱡ ᱟᱨ ᱥᱤᱨᱤᱭᱟᱥᱞᱤ ᱠᱟᱛᱷᱟ ᱥᱟᱶ ᱜᱚᱴᱟ ᱨᱤᱧ ᱟᱹᱜᱩ ᱠᱟᱜᱼᱟ᱾ ᱥᱤᱨᱤᱭᱟᱥᱞᱤ ᱨᱮᱭᱟᱜ ᱠᱟᱛᱷᱟ ᱫᱚ ᱱᱚᱣᱟ ᱜᱮ, ᱢᱤᱫᱴᱮᱡ ᱟᱵᱚᱨᱮᱱ ᱦᱚᱲ ᱦᱚᱯᱚᱱ ᱜᱮ ᱠᱤ ᱟᱵᱚᱣᱟᱜ ᱥᱟᱱᱛᱷᱟᱞᱤ ᱤᱱᱰᱟᱥᱴᱨᱤ ᱚᱯᱢᱟᱱᱮ ᱠᱟᱱᱟ᱾ ᱟᱨ ᱢᱚᱱᱮᱨᱮ ᱤᱧ ᱢᱚᱡᱽ ᱵᱟᱹᱧ ᱵᱩᱡᱷᱟᱹᱣ ᱞᱮᱫᱟ, ᱚᱱᱟ ᱤᱭᱟᱹᱛᱤᱧ ᱢᱮᱱᱫᱟ, ᱚᱱᱟ ᱠᱟᱛᱷᱟ ᱤᱭᱟᱹᱛᱮ ᱵᱚᱞᱮ ᱢᱤᱫᱴᱮᱡ ᱵᱷᱤᱰᱤᱭᱳ ᱵᱮᱱᱟᱣ ᱥᱟᱱᱟ ᱠᱤᱫᱤᱧᱟ᱾ ᱢᱮᱱᱫᱟ ᱪᱮᱫᱟᱜ ᱵᱟᱝ ᱵᱚᱞᱮ ᱢᱮᱥᱮᱡᱽ ᱯᱷᱮᱥᱵᱩᱠ ᱨᱮᱢᱟ ᱵᱚᱞᱮ ᱟᱹᱰᱤ ᱦᱚᱲ ᱠᱚ ᱧᱮᱞᱮᱫ ᱠᱟᱱ ᱜᱮᱭᱟ, ᱥᱮ ᱟᱭᱢᱟ ᱦᱚᱲ ᱵᱟᱠᱚ ᱧᱮᱞ ᱛᱤᱭᱳᱜ ᱫᱟᱲᱮᱭᱟᱜ ᱠᱟᱱᱟ᱾ ᱟᱫᱚ ᱚᱱᱟ ᱤᱭᱟᱹᱛᱤᱧ ᱢᱮᱱᱫᱟ ᱵᱚᱞᱮ ᱠᱤ ᱵᱷᱤᱰᱤᱭᱳᱧ ᱵᱮᱱᱟᱣᱟ ᱢᱤᱫᱴᱮᱡ ᱟᱨᱤᱧ ᱟᱲᱟᱜᱟ, ᱠᱤ ᱟᱨ ᱵᱚᱭᱦᱟ ᱠᱚ ᱠᱚ ᱧᱮᱞ ᱛᱤᱭᱳᱜ ᱡᱮᱢᱚᱱ ᱠᱤ ᱩᱱᱤ ᱪᱮᱫ ᱮ ᱢᱮᱱ ᱠᱟᱫ ᱛᱟᱵᱚᱱᱟ, ᱚᱱᱟ ᱦᱚᱸ ᱥᱠᱨᱤᱱ ᱨᱮ ᱧᱟᱢᱚᱜ ᱛᱟᱵᱚᱱᱟ, ᱱᱚᱰᱮ ᱧᱮᱞ ᱛᱟᱵᱚᱱ ᱯᱮ᱾ ᱟᱨ ᱪᱮᱫ ᱨᱟᱭ ᱠᱟᱱ ᱛᱟᱵᱚᱱᱟ, ᱟᱨ ᱚᱱᱟ ᱦᱚᱸ ᱠᱚᱢᱮᱱᱴ ᱵᱚᱠᱥ ᱨᱮ ᱮᱢᱚᱜ ᱛᱟᱵᱚᱱ ᱯᱮ᱾ ᱟᱨ ᱤᱥᱠᱮ ᱵᱟᱫᱽ ᱫᱚ ᱟᱨ ᱮᱴᱟᱜᱟᱜ ᱫᱚ ᱪᱮᱫ ᱤᱧ ᱢᱮᱱᱟ ᱠᱤ ᱫᱟᱫᱟ ᱛᱟᱠᱚ ᱦᱚᱸ ᱟᱹᱰᱤᱧ ᱥᱟᱨᱦᱟᱣ ᱠᱚᱣᱟ ᱟᱵᱚᱣᱟᱜ ᱮᱱᱴᱟᱨᱴᱮᱱᱢᱮᱱᱴ ᱞᱟᱹᱜᱤᱫ, ᱢᱚᱡᱽ ᱢᱚᱡᱽ ᱵᱷᱤᱰᱤᱭᱳ, ᱢᱚᱡᱽ ᱢᱚᱡᱽ ᱚᱱᱠᱟᱱ ᱮᱱᱴᱟᱨᱴᱮᱱᱢᱮᱱᱴ ᱞᱟᱹᱜᱤᱫ ᱞᱤᱨᱤᱠᱥ ᱥᱤᱝᱜᱟᱨ ᱠᱚ ᱢᱮᱱᱟᱜ ᱠᱚᱣᱟ, ᱟᱨ ᱰᱟᱭᱨᱮᱠᱴᱚᱨ ᱠᱚ ᱢᱮᱱᱟᱜ ᱠᱚᱣᱟ, ᱟᱨ ᱟᱨᱴᱤᱥᱴ ᱠᱚ ᱢᱮᱱᱟᱜ ᱠᱚᱣᱟ, ᱮᱠᱴᱨᱮᱥ, ᱩᱱᱠᱩ ᱠᱚᱦᱚᱸ ᱡᱚᱛᱚᱧ ᱥᱟᱨᱦᱟᱣ ᱠᱚᱣᱟ᱾ ᱪᱮᱫᱟᱜ ᱡᱮ ᱟᱵᱚᱣᱟᱜ ᱮᱱᱴᱟᱨᱴᱮᱱᱢᱮᱱᱴ ᱞᱟᱹᱜᱤᱫ ᱢᱚᱡᱽ ᱢᱚᱡᱽ ᱥᱟᱱᱛᱷᱟᱞᱤ ᱵᱷᱤᱰᱤᱭᱳ ᱟᱵᱚ ᱞᱟᱹᱜᱤᱫ ᱠᱚ ᱵᱮᱱᱟᱣ ᱟᱹᱜᱩᱭᱮᱫ ᱠᱟᱱᱟ᱾ ᱟᱨ ᱱᱚᱣᱟ ᱥᱟᱱᱛᱷᱟᱞᱤ ᱤᱱᱰᱟᱥᱴᱨᱤ ᱞᱟᱹᱜᱤᱫ ᱜᱮ ᱚᱯᱚᱢᱟᱱ ᱵᱟᱨᱮᱛᱮ ᱢᱤᱫᱴᱮᱡ ᱦᱚᱲᱮ ᱢᱮᱱ ᱠᱟᱫᱟ, ᱧᱩᱛᱩᱢ ᱫᱚ ᱵᱟᱹᱧ ᱧᱩᱢ ᱛᱟᱭᱟ, ᱟᱨ ᱵᱟᱠᱷᱟᱡ ᱫᱚ ᱵᱚᱞᱮ ᱪᱮᱫ ᱤᱧ ᱢᱮᱱᱟ, ᱧᱩᱛᱩᱢ ᱧᱩᱢ ᱦᱚᱸ ᱵᱚᱨᱡᱤᱛ ᱜᱮᱭᱟ᱾ ᱟᱫᱚ ᱚᱱᱟ ᱤᱭᱟᱹᱛᱮ ᱵᱚᱭᱦᱟ ᱠᱚ, ᱟᱯᱮᱭᱟᱜ ᱨᱟᱭ ᱪᱮᱫ ᱠᱟᱱᱟ? ᱠᱤ ᱵᱚᱞᱮ ᱩᱱᱤᱭᱟᱜ ᱢᱮᱱ ᱫᱚ ᱠᱟᱱᱟ ᱵᱚᱞᱮ ᱠᱤ, ᱟᱨᱮ ᱦᱚᱲ ᱦᱚᱯᱚᱱ ᱫᱚ ᱪᱮᱫ ᱠᱚ ᱪᱮᱠᱟᱭᱟ? ᱦᱟᱺᱰᱤ ᱯᱟᱹᱣᱨᱟᱹ ᱧᱩ ᱨᱮᱜᱮ ᱠᱚ ᱛᱟᱦᱮᱱᱟ᱾ ᱟᱫᱚ ᱥᱟᱹᱨᱤ ᱫᱚ ᱤᱧ ᱦᱚᱸ ᱛᱷᱚᱲᱤᱧ ᱢᱮᱛᱟᱜ ᱠᱟᱱ ᱜᱮᱭᱟ, ᱦᱟᱺᱰᱤ ᱧᱩ ᱯᱟᱹᱣᱨᱟᱹ ᱫᱚ ᱢᱤᱫ ᱵᱟᱨ ᱠᱚᱫᱚ ᱚᱱᱠᱟ ᱠᱚ ᱧᱩᱭ ᱜᱮᱭᱟ, ᱟᱫᱚ ᱡᱚᱛᱚ ᱫᱚ ᱵᱟᱝ᱾ ᱢᱮᱱᱠᱷᱟᱱ ᱡᱚᱛᱚ ᱪᱮᱫᱟᱜ ᱠᱚ ᱵᱚᱫᱱᱟᱢ ᱠᱚᱣᱟ? ᱪᱮᱫᱟᱜ ᱵᱚᱱ ᱵᱚᱫᱱᱟᱢᱟ ᱡᱚᱛᱚ ᱫᱚ? ᱡᱟᱦᱟᱸᱭ ᱠᱚ ᱧᱩᱭᱮᱫᱟ ᱩᱱᱠᱩ ᱜᱮ, ᱢᱮᱱᱠᱷᱟᱱ ᱩᱱᱠᱩ ᱜᱮ ᱢᱮᱛᱟ ᱠᱚ ᱡᱟᱹᱨᱩᱲᱟ, ᱡᱚ ᱮᱢ ᱥᱩᱫᱷᱨᱟᱹᱣ ᱫᱟᱲᱮᱭᱟᱭ ᱠᱷᱟᱡ ᱢᱮᱱ ᱢᱮ, ᱟᱨ ᱵᱟᱢ ᱥᱩᱫᱷᱨᱟᱹᱣ ᱫᱟᱲᱮᱭᱟᱭ ᱠᱷᱟᱡ ᱫᱚ ᱪᱮᱫᱟᱜ ᱮᱢ ᱢᱮᱱᱟ? ᱤᱧᱟᱹᱜ ᱢᱮᱱ ᱨᱮᱭᱟᱜ ᱢᱚᱛᱞᱚᱵ ᱫᱚ ᱱᱚᱣᱟ ᱜᱮ ᱠᱤ ᱵᱟᱢ ᱡᱩᱛ ᱫᱟᱲᱮᱭᱟᱜ ᱠᱷᱟᱡ ᱟᱞᱚᱢ ᱵᱟᱹᱲᱤᱡᱟ᱾ ᱟᱫᱚ ᱵᱚᱭᱦᱟ ᱠᱚ, ᱤᱧᱟᱹᱜ ᱢᱮᱱ ᱨᱮᱭᱟᱜ ᱢᱚᱛᱞᱚᱵ ᱫᱚ ᱱᱚᱣᱟ ᱜᱮ ᱠᱤ ᱵᱚᱞᱮ ᱟᱵᱚᱣᱟᱜ ᱥᱟᱱᱛᱷᱟᱞᱤ ᱤᱱᱰᱟᱥᱴᱨᱤ ᱡᱟᱦᱟᱸᱭ ᱵᱚᱫᱱᱟᱢᱮᱫ ᱠᱟᱱᱟ, ᱩᱱᱤ ᱫᱚ ᱟᱡ ᱮ ᱠᱚᱨᱟᱣ ᱫᱟᱲᱮᱭᱟᱜ ᱠᱟᱱᱟ ᱥᱮ ᱵᱟᱭ ᱠᱚᱨᱟᱣ ᱫᱟᱲᱮᱭᱟᱜ ᱠᱟᱱᱟ ᱚᱠᱚᱭ ᱵᱟᱲᱟᱭ, ᱢᱮᱱᱠᱷᱟᱱ ᱦᱚᱲ ᱫᱚᱭ ᱵᱚᱫᱱᱟᱢᱮᱫ ᱠᱚᱣᱟ ᱥᱮ ᱟᱯᱢᱟᱱᱮᱫ ᱠᱚᱣᱟ᱾ ᱵᱤᱥᱮᱥ ᱠᱟᱨ ᱫᱩᱢᱠᱟ ᱡᱮᱞᱟ ᱨᱮ ᱞᱟᱹᱜᱤᱫ ᱮ ᱢᱮᱱ ᱠᱟᱜᱼᱟ ᱠᱤ ᱫᱩᱢᱠᱟ ᱡᱮᱞᱟ ᱨᱮᱱ ᱠᱚᱲᱟ ᱠᱩᱲᱤ ᱧᱮᱞ ᱠᱚ ᱛᱟᱵᱚᱱ ᱯᱮ, ᱠᱤ ᱛᱤᱱᱟᱹᱜ ᱚᱞᱚᱜ ᱯᱟᱲᱦᱟᱜ ᱠᱚᱲᱟ ᱠᱩᱲᱤ ᱢᱮᱱᱟᱜ ᱠᱚᱣᱟ, ᱩᱱᱠᱩ ᱮᱠᱮᱱ ᱵᱷᱤᱰᱤᱭᱳ ᱵᱮᱱᱟᱣ ᱨᱮᱜᱮ ᱠᱚ, ᱵᱷᱤᱰᱤᱭᱳ ᱵᱮᱱᱟᱣ ᱨᱮᱜᱮ ᱮᱠᱮᱱ ᱩᱱᱠᱩ ᱠᱚ ᱤᱭᱟᱹ ᱵᱚᱱ ᱵᱮᱥᱛ ᱠᱚᱜ ᱠᱟᱱᱟ᱾ ᱩᱱᱠᱩᱣᱟᱜ ᱠᱟᱢ ᱫᱷᱟᱱᱫᱟ ᱮᱴᱟᱜᱟᱜ ᱢᱟ ᱢᱮᱱᱟᱜ ᱜᱮ ᱵᱟᱹᱱᱩᱜᱼᱟ᱾ ᱮᱠᱮᱱ ᱵᱟᱡᱤ ᱠᱚ ᱞᱟᱜᱟᱣ ᱵᱟᱲᱟᱭᱟ, ᱯᱷᱚᱠᱚᱴ ᱨᱮᱭᱟᱜ ᱮᱠᱮᱱ ᱠᱚ ᱫᱟᱫᱟᱜᱤᱨᱤ ᱵᱟᱲᱟᱭᱟ᱾ ᱟᱜᱟᱨ ᱵᱚᱭᱦᱟ ᱤᱧ ᱜᱟᱹᱞᱛᱤ ᱡᱩᱫᱤᱧ ᱢᱮᱱᱮᱫ ᱛᱟᱵᱚᱱ ᱠᱷᱟᱡ, ᱥᱚᱨᱴ ᱨᱮᱧ ᱮᱢ ᱠᱟᱱᱟ, ᱚᱱᱟ ᱵᱚᱱ ᱧᱮᱞᱟ᱾ ᱟᱨ ᱥᱟᱹᱨᱤ ᱠᱟᱱᱟ ᱥᱮ ᱱᱟᱥᱮ ᱠᱟᱱᱟ, ᱢᱮᱱᱠᱷᱟᱱ ᱟᱵᱚ ᱦᱚᱲ ᱦᱚᱯᱚᱱ ᱠᱟᱱ ᱜᱮᱭᱟᱭ, ᱮᱲᱮ ᱫᱚ ᱪᱟᱜ ᱤᱧ ᱢᱮᱱᱟ᱾ ᱟᱨ ᱡᱩᱫᱤ ᱵᱟᱯᱮ ᱯᱟᱹᱛᱭᱟᱹᱜ ᱠᱟᱱᱟ, ᱛᱚ ᱯᱷᱮᱥᱵᱩᱠ ᱯᱮᱡᱽ ᱨᱮᱯᱮ ᱧᱮᱞ ᱫᱟᱲᱮᱭᱟᱜᱼᱟ ᱠᱤ ᱚᱱᱟ ᱫᱚ ᱠᱚᱢᱮᱱᱴ ᱯᱚᱨ ᱨᱮ ᱨᱤᱯᱞᱟᱭ ᱠᱚ ᱮᱢ ᱠᱟᱫᱟ᱾ ᱟᱫᱚ ᱚᱱᱟᱜᱤᱧ ᱧᱟᱢ ᱠᱟᱫᱟ ᱤᱧ, ᱟᱨᱤᱧ ᱧᱮᱞ ᱠᱮᱫ ᱠᱷᱟᱡ ᱤᱧ ᱵᱟᱹᱲᱤᱡ ᱤᱧ ᱵᱩᱡᱷᱟᱹᱣ ᱠᱮᱫᱟ᱾ ᱟᱫᱚ ᱚᱱᱟ ᱤᱭᱟᱹᱛᱤᱧ ᱢᱮᱱᱫᱟ ᱦᱟᱯᱳᱭ, ᱵᱚᱞᱮ ᱱᱚᱣᱟ ᱠᱟᱠᱷᱟᱱᱟᱜ ᱛᱮ ᱢᱤᱫᱴᱮᱡ ᱟᱨᱦᱚᱸ ᱵᱷᱤᱰᱤᱭᱳᱧ ᱵᱮᱱᱟᱣ ᱞᱟᱹᱜᱤᱫ ᱟᱨ ᱡᱚᱛᱚ ᱵᱚᱭᱦᱟ ᱠᱚᱴᱷᱮᱡ ᱥᱮᱭᱟᱨ ᱦᱩᱭᱩᱜᱼᱟ᱾ ᱟᱪᱪᱷᱟ, ᱴᱷᱤᱠ ᱜᱮᱭᱟ, ᱛᱚᱵᱮ ᱢᱟ ᱮᱱᱠᱷᱟᱡ ᱛᱮᱦᱮᱧ ᱫᱚ ᱵᱚᱭᱦᱟ ᱠᱚ ᱱᱤᱱ ᱢᱟᱨᱟᱝ ᱟᱜ ᱵᱷᱤᱰᱤᱭᱳ ᱵᱮᱱᱟᱣ ᱠᱟᱛᱮ ᱜᱤᱧ ᱥᱮᱴᱮᱨ ᱞᱮᱱᱟ᱾ ᱟᱨ ᱮᱴᱟᱜᱟᱜ ᱫᱚ ᱪᱮᱫ ᱤᱧ ᱢᱮᱱᱟ, ᱡᱩᱫᱤ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮᱛᱟ ᱵᱚᱱ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟᱭ ᱛᱟᱵᱚᱱ ᱯᱮ, ᱟᱨ ᱠᱚᱢᱮᱱᱴ ᱵᱚᱠᱥ ᱦᱚᱸ ᱠᱚᱢᱮᱱᱴ ᱠᱟᱛᱮ ᱯᱮᱨᱮᱡ ᱜᱚᱫ ᱠᱟᱜ ᱯᱮ, ᱟᱨ ᱞᱟᱭᱤᱠ ᱵᱟᱴᱚᱱ ᱦᱚᱸ ᱫᱟᱵᱟᱣ ᱜᱷᱟᱸᱡᱮᱲ ᱜᱚᱫ ᱠᱟᱜ ᱯᱮ᱾ ᱟᱨ ᱮᱴᱟᱜᱟᱜ ᱫᱚ ᱪᱮᱫ ᱤᱧ ᱢᱮᱱᱟ, ᱢᱟ ᱛᱚᱵᱮ ᱮᱸᱰᱮᱠᱷᱟᱱ ᱤᱧ ᱥᱮᱫ ᱠᱷᱚᱡ ᱡᱚᱦᱟᱨ᱾